ᱥᱚᱢᱟᱡᱟᱜ ᱵᱚᱞᱮ ᱠᱚ ᱟᱯᱢᱟᱱ ᱫᱟ᱾ ᱱᱩᱠᱩ ᱫᱚ ᱦᱚᱸᱜᱼᱚᱭ ᱫᱟᱸᱥᱟᱭ ᱠᱚ ᱮᱱᱮᱡᱚᱜ ᱠᱟᱱᱟ, ᱟᱨ ᱡᱚᱵᱠᱤ ᱫᱟᱸᱥᱟᱭ ᱮᱱᱮᱡ ᱫᱚ ᱤᱥᱟᱹᱭ ᱫᱷᱚᱨᱚᱢᱟᱜ ᱤᱭᱟᱹ ᱱᱚᱣᱟ ᱵᱟᱭᱵᱮᱞ ᱨᱮᱫᱚ ᱵᱟᱹᱱᱩᱜᱼᱟ᱾ ᱟᱫᱚ ᱚᱱᱟᱛᱮ ᱱᱩᱠᱩ ᱠᱚ ᱟᱯᱢᱟᱱ ᱫᱟ᱾ ᱫᱤᱥᱚᱢ ᱢᱟᱨᱟᱝ ᱜᱟᱛᱮ ᱠᱚ, ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳᱧ ᱟᱹᱜᱩ ᱟᱠᱟᱫᱟ, ᱟᱨ ᱚᱱᱟ ᱫᱚ ᱠᱟᱱᱟ ᱚᱠᱟ ᱫᱚᱵᱚᱱ ᱢᱮᱛᱟᱜ ᱠᱟᱱ ᱱᱤᱛᱩ ᱦᱮᱢᱵᱨᱚᱢᱟᱜ ᱪᱟᱞᱟᱣ ᱫᱤᱱ ᱠᱷᱚᱱ ᱱᱤᱛ ᱦᱟᱹᱵᱤᱡ ᱛᱮ ᱚᱠᱟᱴᱟᱜ ᱫᱚ ᱫᱟᱸᱥᱟᱭ ᱨᱮᱭᱟᱜ ᱵᱟᱵᱚᱛ ᱨᱮ ᱵᱷᱤᱰᱤᱭᱳ ᱤᱫᱤ ᱠᱟᱛᱮ ᱟᱵᱚ ᱤᱥᱟᱹᱭ ᱦᱚᱲ ᱨᱮᱱ ᱠᱚᱠᱚ ᱞᱟᱲᱪᱟᱲ ᱞᱮᱫᱟ᱾ ᱟᱨ ᱚᱱᱟ ᱫᱚ ᱱᱚᱝᱠᱟ ᱞᱮᱠᱟᱛᱮ, ᱢᱟᱱᱮ ᱫᱟᱸᱥᱟᱭ ᱰᱟᱱᱥ ᱫᱚ ᱵᱚᱞᱮ ᱟᱵᱚᱣᱟᱜ ᱫᱚ ᱵᱟᱝ ᱠᱟᱱᱟ, ᱢᱟᱱᱮ ᱤᱥᱟᱹᱭ ᱦᱚᱲᱟᱜ ᱫᱚ ᱫᱟᱸᱥᱟᱭ ᱰᱟᱱᱥ ᱜᱮ ᱵᱟᱝ ᱠᱟᱱᱟ᱾ ᱟᱫᱚ ᱱᱚᱣᱟ ᱠᱷᱟᱹᱛᱤᱨ ᱛᱮᱜᱮ ᱜᱚᱰᱰᱟ ᱡᱮᱞᱟ ᱠᱷᱚᱱ ᱢᱤᱫ ᱦᱚᱲᱮ ᱯᱷᱳᱱ ᱞᱮᱫᱟ, ᱢᱮᱱᱠᱷᱟᱱ ᱤᱧ ᱴᱷᱮᱱ ᱫᱚ ᱵᱟᱝ, ᱢᱤᱫ ᱫᱟᱫᱟ ᱦᱚᱲ ᱢᱮᱱᱟᱭ ᱛᱟᱵᱚᱱᱟ ᱟᱨ ᱩᱱᱤᱭᱟᱜ ᱭᱩᱴᱩᱵᱽ ᱪᱮᱱᱮᱞ ᱨᱮᱭᱟᱜ ᱧᱩᱛᱩᱢ ᱫᱚ ᱠᱟᱱᱟ ᱜᱟᱣ ᱵᱚᱭ 2᱾ ᱦᱳᱭ, ᱩᱱᱤ ᱴᱷᱮᱱᱮ ᱯᱷᱳᱱ ᱞᱮᱫᱟ᱾ ᱟᱫᱚ ᱩᱱᱤ ᱴᱷᱮᱱ ᱯᱷᱳᱱ ᱠᱟᱛᱮ ᱪᱮᱫ ᱠᱚᱠᱤᱱ ᱨᱚᱯᱚᱲ ᱠᱟᱱᱟ, ᱟᱫᱚ ᱚᱸᱰᱮ ᱠᱷᱚᱱ ᱵᱟᱪᱷᱟᱣ ᱩᱰᱩᱠ ᱠᱟᱛᱮ ᱱᱩᱭ ᱚᱠᱚᱭ ᱫᱚᱵᱚᱱ ᱢᱮᱛᱟᱭ ᱠᱟᱱ ᱱᱤᱛᱩ ᱦᱮᱢᱵᱨᱚᱢ ᱨᱮᱱ ᱥᱟᱯᱳᱨᱴᱟᱨ, ᱩᱱᱤ ᱨᱤᱯᱞᱟᱭ ᱵᱚᱱ ᱮᱢᱟᱭ ᱠᱟᱱᱟ᱾ ᱟᱫᱚ ᱨᱤᱯᱞᱟᱭ ᱮᱢᱟᱭ ᱞᱟᱦᱟᱨᱮ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱛᱮ ᱱᱤᱭᱟᱹ ᱵᱷᱤᱰᱤᱭᱳ ᱵᱤᱱᱟᱹ ᱥᱠᱤᱯ ᱠᱟᱛᱮ ᱵᱚᱱ ᱧᱮᱞᱟ, ᱟᱨ ᱵᱚᱱ ᱥᱠᱤᱯ ᱡᱟᱦᱟᱸ ᱞᱮᱠᱟ ᱵᱟᱝ ᱜᱮᱵᱚᱱ ᱵᱩᱡᱷᱟᱹᱣ ᱫᱟᱲᱮᱭᱟᱜᱼᱟ ᱱᱚᱣᱟ ᱨᱮᱭᱟᱜ ᱨᱚᱦᱚᱥᱭᱚ ᱪᱮᱫ ᱠᱟᱱᱟ ᱢᱮᱱᱛᱮ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱢᱮᱱᱠᱷᱟᱱ ᱱᱩᱠᱩ ᱫᱚ ᱟᱛᱳ ᱥᱚᱢᱟᱡᱽ ᱨᱮ ᱛᱟᱦᱮᱸ ᱠᱟᱛᱮ ᱟᱵᱚᱣᱟᱜ ᱯᱚᱨᱚᱵᱽ ᱯᱩᱨᱵᱟᱥ ᱟᱨ ᱨᱮᱫᱚ ᱵᱷᱮᱡᱟ ᱵᱷᱮᱡᱤ ᱵᱟᱠᱚ ᱮᱢᱚᱜᱼᱟ᱾ ᱵᱟᱝᱟ, ᱟᱢ ᱚᱠᱟᱢ ᱨᱚᱲ ᱦᱚᱪᱚᱭᱮᱫ ᱠᱟᱱ ᱱᱚᱣᱟ ᱫᱚ ᱮᱠᱫᱚᱢ ᱵᱷᱩᱞ ᱜᱮᱭᱟ᱾ ᱟᱨ ᱚᱱᱟ ᱫᱚ ᱪᱮᱫ ᱞᱮᱠᱟᱛᱮ? ᱟᱞᱮ ᱪᱮᱫᱟᱜ ᱪᱟᱸᱫᱟ ᱵᱷᱮᱡᱟ ᱠᱚ ᱵᱟᱞᱮ ᱮᱢᱚᱜ ᱠᱟᱱᱟ? ᱮᱱᱛᱮ ᱟᱞᱮ ᱫᱚ ᱟᱞᱮ ᱨᱮ ᱞᱮᱠᱟᱛᱮ ᱯᱩᱡᱟᱹ ᱯᱟᱴ ᱠᱚ ᱢᱮᱱᱟᱜ ᱛᱟᱞᱮᱭᱟ, ᱚᱠᱟᱴᱟᱜ ᱫᱚ ᱜᱤᱨᱡᱟᱹ ᱨᱮᱭᱟᱜ ᱯᱨᱳᱜᱨᱟᱢ ᱠᱚ ᱥᱮ ᱱᱚᱝᱠᱟ ᱞᱮᱠᱟᱱᱟᱜ ᱛᱮ ᱟᱨᱦᱚᱸ ᱟᱭᱢᱟ ᱯᱚᱨᱚᱵᱽ ᱠᱚ ᱢᱮᱱᱟᱜ ᱛᱟᱞᱮᱭᱟ᱾ ᱛᱚᱵᱮ ᱠᱷᱟᱱ ᱟᱯᱮ ᱨᱮᱱ ᱠᱚ ᱮᱢᱚᱜ ᱜᱮᱭᱟ? ᱵᱟᱝᱟ, ᱵᱟᱠᱚ ᱮᱢᱚᱜᱼᱟ᱾ ᱢᱮᱱᱠᱷᱟᱱ ᱦᱮᱡ ᱢᱟᱠᱚ ᱦᱤᱡᱩᱜ ᱠᱟᱱ ᱟᱨ ᱡᱚᱢ ᱦᱚᱸᱠᱚ ᱡᱚᱢᱮᱫ ᱠᱟᱱ, ᱪᱮᱫᱟᱜ ᱩᱱᱠᱩ ᱵᱟᱠᱚ ᱮᱢᱚᱜ ᱠᱟᱱᱟ? ᱟᱨ ᱡᱚᱠᱷᱚᱱ ᱵᱟᱢ ᱯᱟᱹᱛᱭᱟᱹᱣ ᱠᱟᱱᱟ, ᱱᱚᱛᱮ ᱩᱛᱛᱚᱨ ᱚᱧᱪᱚᱞ ᱨᱮᱱ ᱠᱚ ᱴᱷᱮᱱ ᱠᱩᱞᱤ ᱡᱚᱝᱟᱱ ᱢᱮ᱾ ᱟᱞᱮ ᱵᱷᱩᱴᱟᱱ, ᱟᱞᱮ ᱫᱚ ᱤᱱᱰᱳ ᱵᱷᱩᱴᱟᱱ ᱨᱳᱰ ᱥᱟᱭᱤᱰ ᱨᱮᱱ ᱠᱟᱱᱟᱞᱮ, ᱡᱟᱦᱟᱸ ᱫᱚᱵᱚᱱ ᱢᱮᱛᱟᱜ ᱠᱟᱱ ᱥᱴᱮᱴ ᱫᱚ ᱟᱥᱟᱢ ᱟᱨ ᱰᱤᱥᱴᱨᱤᱠᱴ ᱫᱚ ᱪᱤᱨᱟᱝ᱾ ᱛᱚ ᱵᱟᱢ ᱯᱟᱹᱛᱭᱟᱹᱣ ᱠᱟᱱᱟ, ᱱᱚᱛᱮ ᱦᱮᱡ ᱠᱟᱛᱮ ᱧᱮᱞ ᱠᱚᱢᱮ, ᱛᱚᱵᱮ ᱟᱢ ᱥᱟᱹᱨᱤᱭᱟᱜ ᱜᱮᱢ ᱵᱩᱡᱷᱟᱹᱣ ᱧᱟᱢ ᱫᱟᱲᱮᱭᱟᱜᱼᱟ᱾ ᱢᱟᱱᱮ ᱚᱱᱟ ᱨᱮᱭᱟᱜ ᱢᱟᱱᱮ ᱫᱚ ᱪᱮᱫ ᱠᱟᱱᱟ? ᱤᱥᱟᱹᱭ ᱦᱚᱲ ᱫᱚ ᱤᱥᱟᱹᱭ ᱦᱚᱲ ᱞᱮᱠᱟ ᱪᱟᱸᱫᱟ ᱵᱷᱮᱡᱟ ᱠᱚ ᱩᱴᱷᱟᱹᱣᱟ ᱟᱨ ᱵᱤᱫᱤᱱ ᱦᱚᱲ ᱫᱚ ᱵᱤᱫᱤᱱ ᱦᱚᱲ ᱞᱮᱠᱟ ᱪᱟᱸᱫᱟ ᱵᱷᱮᱡᱟ ᱠᱚ ᱩᱴᱷᱟᱹᱣᱟ᱾ ᱟᱨ ᱩᱱᱠᱩ ᱦᱚᱸ ᱟᱠᱚᱣᱟᱜ ᱯᱚᱨᱚᱵᱽ ᱨᱮ ᱞᱮᱠᱟᱛᱮ ᱟᱠᱚ ᱯᱨᱳᱜᱨᱟᱢ ᱠᱚ ᱵᱮᱱᱟᱣᱟ ᱟᱨ ᱟᱞᱮ ᱦᱚᱸ ᱟᱞᱮᱭᱟᱜ ᱯᱚᱨᱚᱵᱽ ᱨᱮ ᱞᱮᱠᱟᱛᱮ ᱟᱞᱮ ᱯᱨᱳᱜᱨᱟᱢ ᱞᱮ ᱵᱮᱱᱟᱣᱟ᱾ ᱢᱮᱱᱠᱷᱟᱱ ᱟᱞᱮ ᱩᱱᱠᱩ ᱵᱟᱞᱮ ᱢᱮᱛᱟ ᱠᱚ ᱠᱟᱱᱟ ᱟᱨ ᱩᱱᱠᱩ ᱦᱚᱸ ᱟᱞᱮ ᱵᱟᱠᱚ ᱢᱮᱛᱟ ᱞᱮ ᱠᱟᱱᱟ᱾ ᱢᱮᱱᱠᱷᱟᱱ ᱢᱤᱫ ᱦᱤᱞᱢᱤᱞ ᱫᱚ ᱵᱟᱝ ᱤᱥᱟᱹᱱ, ᱡᱩᱫᱟᱹ ᱡᱩᱫᱟᱹ ᱜᱮ, ᱡᱟᱦᱟᱸ ᱫᱚ ᱯᱚᱨᱚᱵᱽ ᱨᱮ ᱨᱮᱭᱟᱜ ᱠᱚ ᱵᱟᱵᱚᱛ ᱨᱮ ᱠᱟᱛᱷᱟᱜ ᱠᱟᱱ᱾ ᱛᱚ ᱟᱢ ᱪᱤᱠᱟᱛᱮᱢ ᱢᱮᱱ ᱫᱟᱲᱮᱭᱟᱜ ᱠᱟᱱᱟ ᱩᱱᱠᱩ ᱫᱚ ᱯᱚᱨᱚᱵᱽ ᱯᱚᱨᱵᱟᱥ ᱨᱮ ᱪᱮᱫᱟᱜ ᱪᱟᱸᱫᱟ ᱵᱷᱮᱡᱟ ᱵᱟᱠᱚ ᱮᱢᱚᱜ ᱠᱟᱱᱟ? ᱵᱟᱝᱟ, ᱟᱞᱮ ᱵᱟᱞᱮ ᱮᱢᱚᱜᱼᱟ ᱟᱨ ᱵᱟᱞᱮ ᱮᱢᱟ ᱠᱚ ᱜᱮᱭᱟ᱾ ᱪᱮᱫᱟᱜ ᱡᱮ ᱟᱠᱚ ᱦᱚᱸ ᱵᱟᱠᱚ ᱮᱢᱚᱜᱼᱟ ᱟᱨ ᱟᱞᱮ ᱦᱚᱸ ᱵᱟᱞᱮ ᱮᱢᱟ ᱠᱚ ᱜᱮᱭᱟ᱾ ᱱᱚᱣᱟ ᱫᱚ ᱟᱯᱟᱱ ᱟᱹᱯᱤᱱ ᱫᱷᱚᱨᱚᱢ ᱨᱮᱭᱟᱜ ᱵᱮᱠᱛᱤᱜᱚᱛ ᱵᱮᱯᱟᱨ ᱠᱟᱱᱟ᱾ ᱵᱩᱡᱷᱟᱹᱣ ᱠᱮᱫᱟᱢ ᱥᱮ ᱵᱟᱝ? ᱟᱨ ᱵᱷᱟᱸᱰᱟᱱ ᱨᱮᱦᱚᱸᱢ ᱞᱟᱹᱭᱟᱭ ᱠᱷᱟᱱ ᱵᱷᱟᱸᱰᱟᱱ ᱨᱮᱦᱚᱸᱭ ᱦᱤᱡᱩᱜ ᱜᱮᱭᱟ, ᱥᱤᱢ ᱯᱟᱨᱣᱟᱭ ᱠᱩᱴᱟᱹᱢ ᱜᱮᱭᱟ ᱟᱨᱮ ᱡᱚᱢᱮ ᱜᱮᱭᱟ᱾ ᱟᱨ ᱥᱤᱢ ᱯᱟᱨᱣᱟ ᱥᱮ ᱢᱮᱨᱚᱢ ᱠᱚᱵᱚᱱ ᱯᱩᱡᱟᱹ ᱯᱟᱴᱮᱫ ᱠᱚᱣᱟ ᱵᱷᱟᱸᱰᱟᱱ ᱨᱮ, ᱚᱱᱟ ᱦᱚᱸᱠᱚ ᱡᱚᱢᱮᱫ ᱜᱮᱭᱟ᱾ ᱢᱮᱱᱠᱷᱟᱱ ᱵᱷᱮᱡᱟ ᱵᱤᱞᱤ ᱠᱚᱨᱮ ᱠᱷᱟᱱ ᱫᱚ ᱢᱮᱱᱟ, ᱤᱧ ᱫᱚ ᱵᱟᱝ ᱜᱟᱱᱚᱜᱼᱟ᱾ ᱢᱮᱱᱠᱷᱟᱱ ᱵᱟᱝᱟ, ᱡᱟᱦᱟᱸ ᱛᱤᱱᱟᱹᱜ ᱠᱚ ᱠᱩᱴᱟᱹᱢ ᱠᱚ ᱥᱤᱢ, ᱯᱟᱨᱣᱟ, ᱢᱮᱨᱚᱢ ᱟᱨ ᱥᱮ ᱡᱟᱦᱟᱸᱭ ᱠᱚ ᱦᱩᱭ ᱦᱚᱪᱚᱣᱟᱱ ᱜᱮ, ᱮᱱᱛᱮ ᱤᱥᱟᱹᱭ ᱦᱚᱲ ᱠᱚᱫᱚ ᱚᱱᱟ ᱫᱚ ᱵᱟᱠᱚ ᱡᱚᱢᱟ᱾ ᱪᱮᱫᱟᱜ ᱡᱮ ᱡᱚᱡᱚᱢ ᱵᱟᱝ ᱜᱟᱱᱚᱜᱼᱟ᱾ ᱮᱱᱛᱮ ᱚᱱᱟ ᱫᱚ ᱟᱯᱮ ᱨᱮᱱ ᱵᱚᱸᱜᱟ ᱴᱷᱮᱱ ᱥᱟᱢᱟᱝᱚᱜᱼᱟ ᱡᱤᱱᱤᱥ ᱠᱟᱱᱟ, ᱚᱱᱟ ᱠᱷᱟᱹᱛᱤᱨ ᱛᱮ ᱟᱞᱮ ᱫᱚ ᱵᱟᱞᱮ ᱡᱚᱢᱟ᱾ ᱢᱮᱱᱠᱷᱟᱱ ᱱᱮᱣᱛᱟ ᱦᱤᱥᱟᱹᱵ ᱛᱮ ᱟᱞᱮ ᱫᱚᱞᱮ ᱥᱮᱱ ᱫᱟᱲᱮᱭᱟᱜ ᱜᱮᱭᱟ, ᱪᱮᱫᱟᱜ ᱡᱮ ᱱᱮᱣᱛᱟ ᱟᱠᱟᱫ ᱞᱮᱭᱟ, ᱟᱨ ᱡᱩᱫᱤ ᱵᱟᱭ ᱱᱮᱣᱛᱟ ᱠᱮᱞᱮᱭᱟ ᱛᱚᱵᱮ ᱠᱷᱟᱱ ᱵᱟᱞᱮ ᱥᱮᱱ ᱠᱚᱜᱼᱟ᱾ ᱢᱮᱱᱠᱷᱟᱱ ᱯᱮᱲᱟ ᱦᱚᱲ ᱦᱤᱥᱟᱹᱵ ᱛᱮ ᱟᱞᱮ ᱫᱚᱞᱮ ᱥᱮᱱᱚᱜ ᱠᱟᱱᱟ, ᱪᱮᱫᱟᱜ ᱡᱮ ᱟᱞᱮ ᱫᱚ ᱧᱮᱞ ᱥᱟᱸᱜᱮ ᱵᱷᱳᱨ᱾ ᱟᱨ ᱡᱚᱠᱷᱚᱱ ᱚᱸᱰᱮ ᱛᱮᱭᱟᱨ ᱵᱮᱱᱟᱣ ᱠᱟᱱᱟ, ᱚᱱᱟ ᱫᱚ ᱟᱞᱮ ᱫᱚ ᱵᱟᱞᱮ ᱡᱚᱴᱮᱫᱟ ᱟᱨ ᱵᱟᱞᱮ ᱡᱚᱢᱟ᱾ ᱢᱮᱱᱠᱷᱟᱱ ᱟᱞᱮ ᱞᱟᱹᱜᱤᱫ ᱫᱚ ᱮᱠᱥᱴᱨᱟ ᱠᱚ ᱛᱮᱭᱟᱨ ᱟᱞᱮᱭᱟ ᱟᱨ ᱚᱱᱟ ᱜᱮᱞᱮ ᱡᱚᱢᱟ᱾ ᱢᱮᱱᱠᱷᱟᱱ ᱛᱚᱵᱮ ᱟᱨ ᱟᱯᱮ ᱫᱚ ᱪᱮᱫ ᱞᱮᱠᱟ? ᱛᱚ ᱟᱯᱮ ᱨᱮᱱ ᱦᱚᱲ ᱦᱚᱪᱚ ᱟᱞᱮᱭᱟᱜ ᱵᱷᱟᱸᱰᱟᱱ ᱨᱮᱠᱚ ᱦᱤᱡᱩᱜ ᱠᱟᱱ ᱜᱮ, ᱤᱥᱟᱹᱭ ᱦᱚᱲᱟᱜ ᱵᱷᱟᱸᱰᱟᱱ ᱨᱮᱠᱚ ᱦᱤᱡᱩᱜ ᱠᱟᱱ ᱜᱮ, ᱪᱮᱫ ᱩᱱᱠᱩ ᱫᱚ ᱛᱚᱵᱮ ᱥᱚᱱᱚᱛ ᱫᱟᱜ ᱪᱷᱤᱲᱠᱟᱹᱣᱟᱜ ᱡᱤᱱᱤᱥ ᱞᱮ ᱡᱚᱢ ᱦᱚᱪᱚᱭᱮᱫ ᱠᱚᱣᱟ? ᱵᱟᱝᱟ, ᱟᱞᱮ ᱵᱟᱞᱮ ᱡᱚᱢ ᱦᱚᱪᱚ ᱠᱚᱜᱮᱭᱟ᱾ ᱪᱮᱫᱟᱜ ᱡᱮ ᱟᱢ ᱡᱟᱦᱟᱸᱢ ᱵᱮᱵᱚᱦᱟᱨᱮᱫ ᱠᱟᱱ ᱟᱨ ᱚᱱᱟ ᱡᱩᱫᱤ ᱩᱠᱩ ᱠᱟᱛᱮ ᱩᱱᱤ ᱡᱩᱫᱤᱢ ᱡᱚᱢ ᱦᱚᱪᱚᱭᱮ, ᱛᱚᱵᱮ ᱠᱷᱟᱱ ᱟᱞᱮ ᱪᱚᱴ ᱨᱮᱱ ᱤᱥᱚᱨ ᱵᱟᱵᱟ ᱫᱚ ᱟᱞᱮ ᱞᱮ ᱵᱚᱛᱚᱨᱟᱭ ᱜᱮᱭᱟ᱾ ᱪᱮᱫᱟᱜ ᱡᱮ ᱩᱱᱤ ᱟᱞᱮᱭᱮ ᱥᱟᱹᱡᱟᱹᱭ ᱞᱮᱭᱟ ᱟᱞᱮ᱾ ᱚᱱᱟ ᱠᱷᱟᱹᱛᱤᱨ ᱛᱮ ᱟᱞᱮ ᱫᱚ, ᱟᱞᱮ ᱡᱟᱦᱟᱸ ᱞᱮ ᱥᱟᱢᱟᱝ ᱮᱫ ᱠᱟᱱ ᱤᱥᱚᱨ ᱵᱟᱵᱟ ᱴᱷᱮᱡ ᱫᱟᱱ ᱥᱮ ᱵᱷᱤᱰᱤ, ᱢᱮᱨᱚᱢ, ᱯᱟᱨᱣᱟ ᱟᱨ ᱥᱮ ᱡᱟᱦᱟᱱᱟᱜ ᱠᱟᱭᱨᱟ ᱠᱚ ᱟᱨ ᱥᱮ ᱡᱟᱦᱟᱱᱟᱜ ᱜᱮ ᱦᱩᱭ ᱦᱚᱪᱚᱣᱟᱱ ᱜᱮ, ᱯᱷᱚᱞ ᱰᱚᱞ ᱡᱤᱱᱤᱥ ᱠᱚ, ᱚᱱᱟ ᱠᱚᱫᱚ, ᱚᱱᱟ ᱥᱟᱢᱟᱝᱚᱜ ᱡᱤᱱᱤᱥ ᱫᱚ ᱟᱯᱮ ᱥᱚᱢᱟᱡᱽ ᱨᱮᱱ ᱠᱚᱫᱚ ᱟᱞᱮ ᱫᱚ ᱵᱟᱞᱮ ᱡᱚᱢ ᱦᱚᱪᱚ ᱠᱚᱣᱟ᱾ ᱪᱮᱫᱟᱜ ᱡᱮ ᱚᱱᱟ ᱫᱚ ᱟᱞᱮᱭᱟᱜ ᱠᱟᱱᱟ᱾ ᱮᱱᱛᱮ ᱟᱞᱮ ᱫᱚ ᱟᱞᱮ ᱨᱮᱱ ᱤᱥᱚᱨ ᱴᱷᱮᱡ ᱥᱟᱢᱟᱝᱟᱜ ᱡᱤᱱᱤᱥ ᱡᱩᱫᱤ ᱟᱯᱮ ᱞᱮ ᱡᱚᱢ ᱦᱚᱪᱚ ᱯᱮᱭᱟ, ᱱᱚᱣᱟ ᱫᱚ ᱟᱹᱰᱤ ᱢᱟᱨᱟᱝ ᱯᱟᱯ ᱠᱟᱱᱟ᱾ ᱢᱮᱱᱠᱷᱟᱱ ᱟᱢ ᱡᱟᱦᱟᱸᱢ ᱨᱚᱲ ᱦᱚᱪᱚᱭᱮᱫ ᱠᱟᱱᱟ, ᱱᱚᱣᱟ ᱠᱟᱛᱷᱟ ᱟᱢ ᱚᱠᱟ ᱞᱮᱠᱟᱛᱮᱢ ᱨᱚᱲ ᱫᱟᱲᱮᱭᱟᱜ ᱠᱟᱱᱟ? ᱡᱩᱫᱤ ᱦᱮᱸ ᱠᱟᱱ ᱠᱷᱟᱡ, ᱫᱮᱱ ᱥᱮ ᱚᱱᱟ ᱨᱮᱭᱟᱜ ᱵᱷᱤᱰᱤᱭᱳ ᱟᱹᱜᱩᱭ ᱢᱮ ᱟᱨ ᱫᱮᱠᱷᱟᱣ ᱟᱵᱚᱱ ᱢᱮ, ᱡᱩᱫᱤ ᱥᱟᱹᱨᱤ ᱠᱟᱱ ᱠᱷᱟᱡ ᱫᱚ᱾ ᱢᱮᱱᱟ ᱵᱟᱝ ᱜᱟᱱᱚᱜᱼᱟ᱾ ᱟᱪᱪᱷᱟ, ᱟᱪᱪᱷᱟ᱾ ᱟᱨ ᱫᱩᱥᱨᱤ ᱵᱟᱛ, ᱯᱩᱡᱟᱹ ᱯᱟᱴ ᱦᱚᱸ ᱡᱚᱢᱟᱜ ᱜᱮᱭᱟ᱾ ᱤᱧᱤᱧ ᱞᱟᱹᱭᱟᱢ ᱠᱟᱱᱟ, ᱥᱟᱯᱷᱟ ᱥᱟᱹᱯᱷᱤ ᱵᱟᱝ ᱜᱟᱱᱚᱜᱼᱟ᱾ ᱟᱨ ᱚᱠᱟ ᱞᱮᱠᱟᱛᱮ ᱵᱚᱞᱮ ᱯᱩᱡᱟᱹ ᱯᱟᱴ ᱮ ᱡᱚᱢᱟ? ᱛᱚ ᱟᱢᱟᱜ ᱢᱮᱱ ᱞᱮᱠᱟᱛᱮ ᱡᱮ ᱵᱚᱞᱮ ᱚᱱᱟ ᱫᱚ ᱥᱟᱹᱨᱤᱭᱟ? ᱤᱧ ᱢᱟ ᱥᱟᱯᱷᱟ ᱥᱟᱹᱯᱷᱤᱧ ᱢᱮᱛᱟᱢ ᱠᱟᱱ, ᱟᱞᱮ ᱫᱚ ᱚᱱᱟ ᱠᱚᱫᱚ ᱵᱟᱝ ᱜᱟᱱᱚᱜ ᱛᱟᱞᱮᱭᱟ ᱟᱨ ᱵᱟᱞᱮ ᱡᱚᱢ ᱜᱮᱭᱟ, ᱡᱟᱦᱟᱸ ᱟᱯᱮ ᱯᱮ ᱯᱩᱡᱟᱹ ᱯᱟᱴᱮᱫ ᱠᱟᱱ ᱦᱟᱹᱭ ᱚᱱᱟ ᱥᱟᱢᱟᱱ ᱠᱚ᱾ ᱥᱚᱨᱦᱟᱭ ᱦᱚᱸᱭ ᱮᱱᱮᱡᱚᱜ ᱜᱮᱭᱟ, ᱟᱨ ᱪᱮᱫ ᱠᱚ ᱢᱮᱛᱟᱜᱼᱟ, ᱚᱱᱟ ᱪᱚᱰᱚᱨ ᱦᱟᱺᱰᱤ ᱦᱚᱸᱭ ᱧᱩᱭᱟ᱾ ᱢᱮᱱᱠᱷᱟᱱ ᱟᱯᱮᱭᱟᱜ ᱥᱚᱦᱨᱟᱭ ᱨᱮ ᱱᱮᱣᱛᱟ ᱦᱤᱥᱟᱹᱵ ᱞᱮᱠᱟ ᱛᱮᱫᱚ ᱞᱮ ᱮᱱᱮᱡᱚᱜ ᱠᱟᱱ ᱜᱮᱭᱟ, ᱟᱨ ᱪᱚᱰᱚᱨ ᱦᱟᱺᱰᱤ ᱨᱮᱫᱚ ᱚᱠᱟ ᱞᱮᱠᱟᱛᱮ ᱟᱢᱮ ᱢᱮᱱ ᱦᱚᱪᱚᱭᱮᱫ ᱠᱟᱱᱟ ᱡᱮ ᱟᱞᱮ ᱞᱮ ᱧᱩᱭᱮᱫ ᱠᱟᱱᱟ ᱢᱮᱱᱛᱮ? ᱦᱮᱸ, ᱤᱧ ᱢᱟ ᱥᱟᱯᱷᱟ ᱥᱟᱹᱯᱷᱤᱧ ᱞᱟᱹᱭ ᱟᱠᱟᱫ ᱢᱮ ᱜᱮ, ᱟᱞᱮ ᱫᱚ ᱦᱟᱺᱰᱤ ᱧᱩ ᱵᱟᱝ ᱜᱟᱱᱚᱜ ᱛᱟᱞᱮᱭᱟ᱾ ᱢᱮᱱᱠᱷᱟᱱ ᱡᱟᱦᱟᱸ ᱜᱟᱱᱚᱜ ᱠᱟᱱ ᱛᱟᱠᱚ ᱩᱱᱠᱩ ᱦᱚᱲ ᱫᱚ ᱯᱟᱥᱮᱡ ᱪᱮᱫ ᱦᱚᱸ ᱵᱟᱠᱚ ᱵᱟᱲᱟᱭᱟ᱾ ᱢᱮᱱᱠᱷᱟᱱ ᱟᱞᱮᱭᱟᱜ ᱢᱮᱱ ᱞᱮᱠᱟ ᱛᱮᱫᱚ ᱦᱟᱺᱰᱤ ᱧᱩ ᱵᱟᱝ ᱜᱟᱱᱚᱜᱼᱟ᱾ ᱟᱨ ᱪᱤᱠᱟᱛᱮ ᱢᱮᱱᱮᱫ ᱠᱟᱱᱟ ᱪᱚᱰᱚᱨ ᱦᱟᱺᱰᱤ ᱦᱚᱸᱠᱚ ᱧᱩᱭ ᱜᱮᱭᱟ? ᱪᱮᱫᱟᱜ ᱡᱮ ᱟᱞᱮ ᱢᱟ ᱥᱟᱯᱷᱟ ᱥᱟᱹᱯᱷᱤ ᱢᱟᱱᱟ ᱜᱮ ᱛᱟᱞᱮ, ᱦᱮᱸ? ᱪᱮᱫᱟᱜ ᱡᱮ ᱵᱟᱭᱵᱮᱞ ᱨᱮ ᱱᱚᱝᱠᱟ ᱞᱮᱠᱟ ᱚᱞ ᱢᱮᱱᱟᱜᱼᱟ, ᱚᱠᱚᱭ ᱠᱚ ᱧᱩᱭᱮᱫ ᱠᱟᱱ ᱩᱱᱠᱩ ᱠᱚ ᱞᱟᱹᱜᱤᱫ ᱫᱚ ᱥᱮᱨᱢᱟ ᱡᱤᱭᱚᱱ ᱜᱮ ᱵᱟᱹᱱᱩᱜᱼᱟ᱾ ᱟᱨ ᱡᱩᱫᱤ ᱥᱮᱨᱢᱟ ᱡᱤᱭᱚᱱ ᱵᱟᱞᱮ ᱧᱟᱢᱟ, ᱛᱚᱵᱮ ᱪᱮᱫᱟᱜ ᱟᱞᱮ ᱦᱟᱺᱰᱤ ᱞᱮ ᱧᱩᱭᱟ, ᱦᱮᱸ? ᱠᱟᱱᱟ, ᱪᱮᱫᱟᱜ ᱡᱮ ᱟᱢ ᱚᱠᱟᱢ ᱨᱚᱲᱮᱫ ᱠᱟᱱ ᱚᱱᱟ ᱢᱟ ᱟᱪᱪᱷᱟ ᱫᱩᱨᱮᱨ ᱠᱟᱛᱷᱟ ᱠᱟᱱᱟ, ᱚᱠᱟᱴᱟᱜ ᱢᱮᱱ ᱦᱚᱪᱚᱭᱮᱫ ᱠᱟᱱ ᱦᱟᱸᱜ ᱪᱚᱰᱚᱨ ᱦᱟᱺᱰᱤ ᱚᱱᱟ ᱠᱚ ᱧᱩᱭ ᱜᱮᱭᱟ, ᱢᱮᱱᱠᱷᱟᱱ ᱪᱚᱰᱚᱨ ᱦᱟᱺᱰᱤ ᱢᱟ ᱫᱩᱨᱮᱨ ᱠᱚᱛᱷᱟ, ᱢᱮᱱᱠᱷᱟᱱ ᱟᱞᱮ ᱫᱚ ᱪᱮᱫ ᱪᱚᱰᱚᱨ ᱦᱟᱺᱰᱤ ᱟᱨ ᱵᱤᱱᱟᱹ ᱪᱚᱰᱚᱨ ᱦᱟᱺᱰᱤ ᱵᱟᱱᱟᱨ ᱜᱮ ᱵᱟᱞᱮ ᱧᱩᱭᱟ ᱟᱞᱮ, ᱵᱩᱡᱷᱟᱹᱣ? ᱪᱮᱫᱟᱜ ᱡᱮ ᱚᱠᱚᱭ ᱠᱚ ᱧᱩᱭ ᱩᱱᱠᱩ ᱫᱚ ᱪᱮᱫ ᱦᱚᱸ ᱵᱟᱠᱚ ᱵᱟᱲᱟᱭᱟ, ᱚᱱᱟ ᱤᱭᱟᱹᱛᱮ ᱩᱱᱠᱩ ᱫᱚᱠᱚ ᱪᱮᱪᱮᱫ ᱠᱟᱱᱟ᱾ ᱟᱨ ᱚᱱᱟ ᱠᱷᱟᱹᱛᱤᱨ ᱛᱮᱜᱮ ᱟᱞᱮ ᱦᱚᱸ ᱩᱱᱠᱩ ᱞᱮ ᱞᱟᱹᱭ ᱟᱠᱚ ᱠᱟᱱᱟ ᱡᱮᱢᱚᱱ ᱟᱯᱮ ᱦᱚᱸ ᱟᱞᱚᱯᱮ ᱧᱩᱭ ᱛᱟᱵᱚᱱ ᱦᱟᱺᱰᱤ, ᱮᱱᱛᱮ ᱱᱚᱣᱟ ᱦᱟᱺᱰᱤ ᱫᱚ ᱟᱵᱚᱣᱟᱜ ᱫᱚ ᱵᱟᱝ ᱠᱟᱱᱟ, ᱮᱱᱛᱮ ᱱᱚᱝᱠᱟ ᱞᱮᱠᱟᱛᱮ ᱟᱵᱚ ᱫᱚ ᱥᱮᱨᱢᱟ ᱨᱟᱡᱽ ᱨᱮᱫᱚ ᱵᱟᱵᱚᱱ ᱵᱚᱞᱚ ᱫᱟᱲᱮᱭᱟᱜᱼᱟ ᱡᱩᱫᱤ ᱟᱢ ᱦᱟᱺᱰᱤᱢ ᱧᱩᱭ ᱠᱷᱟᱱ᱾ ᱱᱚᱣᱟ ᱠᱚ ᱟᱞᱮ ᱢᱟᱞᱮ ᱪᱮᱫ ᱟᱠᱚ ᱠᱟᱱ᱾ ᱫᱟᱸᱥᱟᱭ ᱫᱚ ᱢᱤᱫᱴᱟᱝ ᱟᱵᱚ ᱤᱭᱟᱹᱣᱟᱜ ᱵᱚᱸᱜᱟ ᱥᱮᱨᱮᱧ ᱠᱟᱱᱟ᱾ ᱛᱚ ᱟᱸᱡᱚᱢᱮᱫ ᱠᱟᱱᱟ ᱵᱚᱱ ᱱᱩᱭ ᱦᱚᱲ ᱪᱮᱫ ᱮ ᱢᱮᱱᱮᱫ ᱠᱟᱱᱟ, ᱫᱟᱸᱥᱟᱭ ᱫᱚ ᱵᱚᱞᱮ ᱟᱵᱚ ᱦᱚᱲᱟᱜ ᱵᱚᱸᱜᱟ ᱥᱮᱨᱮᱧ ᱠᱟᱱᱟ᱾ ᱟᱫᱚ ᱱᱚᱝᱠᱟ ᱞᱮᱠᱟ ᱠᱟᱱ ᱠᱷᱟᱡ ᱩᱱᱠᱩ ᱵᱚᱸᱜᱟ ᱠᱚᱣᱟᱜ ᱧᱩᱛᱩᱢ ᱫᱚ ᱪᱮᱫ ᱠᱚ ᱠᱟᱱᱟ? ᱟᱢ ᱱᱚᱣᱟ ᱞᱟᱹᱭ ᱢᱮ᱾ ᱡᱩᱫᱤ ᱟᱢ ᱱᱚᱣᱟ ᱵᱷᱤᱰᱤᱭᱳᱢ ᱧᱮᱞᱮᱫ ᱠᱟᱱ ᱠᱷᱟᱡ ᱠᱚᱢᱮᱱᱴ ᱵᱚᱠᱥ ᱨᱮ ᱟᱢ ᱡᱟᱹᱨᱩᱲᱮᱢ ᱞᱟᱹᱭ ᱛᱟᱞᱟᱝᱟ, ᱩᱱᱠᱩ ᱵᱚᱸᱜᱟ ᱫᱚ ᱚᱠᱟ ᱨᱮᱠᱚ ᱞᱟᱹᱭ ᱪᱮᱫ ᱟᱠᱟᱫ ᱵᱚᱱᱟ, ᱛᱤᱱᱟᱹᱜ ᱥᱚᱱ ᱨᱮ, ᱛᱤᱱᱟᱹᱜ ᱛᱟᱹᱨᱤᱠᱷ ᱨᱮ, ᱪᱮᱫ ᱪᱟᱸᱫᱳ, ᱟᱨ ᱩᱱᱠᱩ ᱵᱚᱸᱜᱟᱣᱟᱜ ᱧᱩᱛᱩᱢ ᱟᱨ ᱴᱟᱭᱴᱮᱞ ᱟᱨ ᱚᱠᱟ ᱡᱟᱭᱜᱟ ᱨᱮ, ᱚᱱᱟ ᱡᱟᱹᱨᱩᱲ ᱠᱟᱛᱮᱢ ᱞᱟᱹᱭ ᱛᱟᱞᱟᱝᱟ᱾ ᱡᱩᱫᱤ ᱫᱟᱸᱥᱟᱭ ᱫᱚ ᱥᱟᱱᱛᱟᱞ ᱠᱚᱣᱟᱜ ᱵᱚᱸᱜᱟ ᱥᱮᱨᱮᱧ ᱠᱟᱱ ᱠᱷᱟᱡ ᱡᱟᱹᱨᱩᱲᱮᱢ ᱞᱟᱹᱭ ᱛᱟᱞᱟᱝᱟ᱾ ᱟᱨ ᱛᱟᱨ ᱯᱮᱥᱮ ᱛᱮᱧ ᱞᱟᱹᱭ ᱟᱢᱟ ᱟᱞᱮ ᱪᱮᱫ ᱞᱟᱹᱜᱤᱫ ᱞᱮ ᱫᱟᱸᱥᱟᱭᱚᱜ ᱠᱟᱱᱟ ᱟᱨ ᱪᱮᱫ ᱤᱭᱟᱹᱛᱮ ᱟᱞᱮ ᱱᱚᱝᱠᱟ ᱞᱮ ᱵᱮᱵᱚᱦᱟᱨᱮᱫ ᱠᱟᱱᱟ᱾ ᱚᱱᱟ ᱤᱭᱟᱹᱛᱮᱧ ᱢᱮᱛᱟᱢ ᱠᱟᱱᱟ ᱟᱢ ᱨᱤᱯᱞᱟᱭ ᱟᱹᱜᱩᱭ ᱛᱟᱞᱟᱝ ᱢᱮ ᱟᱨ ᱞᱟᱹᱭ ᱟᱞᱟᱝ ᱢᱮ ᱡᱟᱦᱟᱸ ᱟᱢ ᱱᱚᱣᱟ ᱵᱷᱤᱰᱤᱭᱳᱢ ᱧᱮᱞᱮᱫ ᱠᱟᱱ, ᱪᱮᱫᱟᱜ ᱡᱮ ᱠᱚᱢᱮᱱᱴ ᱵᱚᱠᱥ ᱨᱮ ᱠᱷᱟᱹᱞᱤ ᱜᱮ ᱛᱟᱦᱮᱱ ᱠᱟᱱᱟ᱾ ᱟᱢ ᱦᱟᱡᱟᱨ ᱦᱟᱡᱟᱨ ᱣᱟᱨᱰ ᱮᱢ ᱵᱮᱵᱚᱦᱟᱨ ᱫᱟᱲᱮᱭᱟᱜᱼᱟ ᱟᱨᱮᱢ ᱚᱞ ᱫᱟᱲᱮᱭᱟᱜᱼᱟ ᱟᱢᱟᱜ ᱵᱷᱟᱥᱟ ᱞᱮᱠᱟᱛᱮ᱾ ᱟᱢ ᱚᱞ ᱢᱮ ᱟᱨ ᱞᱟᱹᱭ ᱛᱟᱞᱟᱝ ᱢᱮ᱾ ᱚᱱᱮ ᱠᱚᱥᱪᱮᱱ ᱤᱧ ᱫᱚᱦᱚ ᱠᱮᱫ, ᱦᱳᱭ, ᱚᱱᱮᱧ ᱞᱟᱹᱭ ᱠᱮᱫ, ᱚᱱᱟ ᱨᱮᱭᱟᱜ ᱵᱟᱵᱚᱛ ᱞᱟᱹᱭ ᱛᱟᱞᱟᱝ ᱢᱮ᱾ ᱟᱫᱚ ᱢᱟᱥᱮ ᱨᱮᱱ ᱵᱤᱥᱣᱟᱥᱤ ᱠᱚ, ᱱᱚᱝᱠᱟ ᱜᱮ ᱟᱨᱦᱚᱸ ᱯᱟᱨᱴ 2 ᱨᱤᱯᱞᱟᱭ ᱵᱷᱤᱰᱤᱭᱳ ᱦᱤᱡᱩᱜ ᱠᱟᱱᱟ, ᱡᱟᱛᱮ ᱟᱯᱮ ᱴᱷᱮᱱ ᱱᱮᱦᱚᱨ ᱛᱟᱦᱮᱱ ᱠᱟᱱᱟ ᱡᱟᱛᱮ ᱚᱱᱟ ᱵᱷᱤᱰᱤᱭᱳ ᱛᱟᱺᱜᱤ ᱛᱟᱲᱟᱜ ᱨᱮᱵᱚᱱ ᱛᱟᱦᱮᱱᱟ᱾ ᱟᱫᱚ ᱛᱮᱦᱮᱧᱟᱜ ᱨᱤᱯᱞᱟᱭ ᱵᱷᱤᱰᱤᱭᱳ ᱫᱚ ᱱᱚᱸᱰᱮ ᱜᱮ ᱛᱟᱦᱮᱱ ᱠᱟᱱᱟ᱾ ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾